ᱮ ᱵᱤᱴᱤ, ᱟᱵᱚ ᱢᱟ ᱫᱟᱠᱟ ᱫᱟᱜ ᱢᱟᱹᱰᱤ ᱡᱚᱢ ᱦᱚᱲ ᱠᱟᱱᱟ ᱵᱚᱱ᱾ ᱯᱩᱯᱴᱟᱹ ᱨᱩᱴᱤ ᱯᱤᱴᱷᱟᱹ ᱡᱚᱢ ᱧᱩ ᱚᱲᱟᱜ ᱠᱚᱨᱮ ᱯᱮ ᱡᱟᱶᱟᱭᱚᱜ ᱠᱷᱟᱱ, ᱚᱠᱟ ᱞᱮᱠᱟᱛᱮ ᱯᱟᱨᱯᱷᱮᱠᱴ ᱯᱷᱩᱞᱟᱹᱣ ᱯᱷᱩᱞᱟᱹᱣ ᱨᱩᱴᱤ ᱯᱮ ᱵᱮᱱᱟᱣᱟ, ᱞᱟᱹᱭ ᱟᱯᱮ ᱠᱟᱹᱱᱟᱹᱧ᱾ ᱤᱧᱟᱹᱜ ᱢᱮᱡᱟᱨᱢᱮᱱᱴ ᱦᱤᱥᱟᱹᱵ ᱛᱮ ᱢᱤᱫ ᱴᱟᱹᱴᱤᱭᱟᱹ ᱟᱴᱟᱧ ᱤᱫᱤ ᱠᱮᱜᱼᱟ ᱟᱨ ᱢᱤᱫᱴᱟᱝ ᱜᱤᱞᱟᱹᱥ ᱨᱮ ᱫᱟᱜ ᱤᱫᱤ ᱟᱛᱮ ᱠᱟᱹᱴᱤᱡ ᱠᱟᱹᱴᱤᱡ ᱛᱮ ᱟᱴᱟ ᱢᱮᱥᱟ ᱢᱮᱥᱟ ᱛᱮ ᱟᱴᱟ ᱵᱮᱥ ᱴᱷᱤᱠᱤᱧ ᱥᱤᱯᱤ ᱠᱮᱜᱼᱟ᱾ ᱯᱟᱨᱯᱷᱮᱠᱴ ᱰᱳ ᱵᱮᱱᱟᱣ ᱟᱵᱚᱱ᱾ ᱧᱮᱞ ᱯᱮ, ᱟᱹᱰᱤ ᱟᱥᱟᱱ ᱜᱮᱭᱟ ᱟᱨ ᱠᱚᱨᱟᱣ ᱦᱚᱸ ᱟᱥᱟᱱ ᱜᱮᱭᱟ, ᱢᱮᱱᱠᱷᱟᱱ ᱛᱤᱥ ᱦᱚᱸ ᱵᱟᱝ ᱵᱮᱱᱟᱣ ᱦᱚᱲ ᱫᱚ ᱯᱩᱭᱞᱩ ᱯᱩᱭᱞᱩ ᱫᱚ ᱠᱚᱥᱴᱚ ᱜᱮᱭᱟ᱾ ᱟᱨ ᱚᱠᱟᱨᱮ ᱠᱟᱠᱟᱲ ᱡᱟᱝ ᱯᱤᱴᱷᱟᱹ ᱵᱮᱱᱟᱜ ᱠᱷᱟᱱ ᱫᱚ, ᱚᱠᱟᱨᱮ ᱵᱟᱝ ᱯᱷᱩᱞᱟᱹᱣ ᱟᱠᱟᱱ᱾ ᱧᱮᱞ ᱯᱮ, ᱰᱳ ᱵᱮᱱᱟᱣ ᱯᱚᱨᱮ ᱢᱤᱫ ᱜᱷᱟᱹᱲᱤᱡ ᱦᱟᱹᱨᱩᱵ ᱫᱚᱦᱚ ᱠᱮᱜᱼᱟᱹᱧ ᱟᱨ ᱚᱴᱟᱜ ᱟᱛᱮ ᱧᱮᱞ ᱯᱮ, ᱠᱟᱹᱴᱩᱵ ᱵᱚᱞᱚ ᱟᱛᱮᱧ ᱩᱰᱩᱠ ᱠᱮᱫ ᱨᱮᱦᱚᱸ ᱠᱟᱹᱴᱩᱵ ᱨᱮ ᱵᱟᱭ ᱞᱟᱴᱷᱟ ᱟᱠᱟᱱᱟ, ᱢᱟᱱᱮ ᱯᱟᱨᱯᱷᱮᱠᱴ ᱰᱳ ᱵᱮᱱᱟᱣ ᱟᱠᱟᱱ ᱛᱟᱵᱚᱱᱟ᱾ ᱛᱟᱯᱚᱨᱮ ᱠᱟᱹᱴᱤᱡ ᱠᱟᱹᱴᱤᱡ ᱵᱚᱞ ᱵᱮᱱᱟᱣ ᱟᱛᱮ ᱵᱮᱞᱟᱣ ᱟᱵᱚᱱ᱾ ᱱᱟᱣᱟ ᱱᱟᱣᱟ ᱨᱩᱴᱤ ᱵᱮᱱᱟᱣ ᱚᱠᱛᱚ ᱛᱮᱲᱦᱟ ᱢᱮᱲᱦᱟ ᱛᱟᱵᱚᱱ ᱟᱨ ᱫᱤᱱᱟᱹᱢ ᱦᱤᱞᱳᱜ ᱵᱮᱱᱟᱣ ᱵᱮᱱᱟᱣ ᱛᱮᱜᱮ ᱱᱟᱜ ᱯᱟᱨᱯᱷᱮᱠᱴ ᱫᱚ ᱵᱮᱱᱟᱜ ᱛᱟᱵᱚᱱᱟ᱾ ᱟᱫᱚ ᱞᱚᱞᱚ ᱞᱚᱞᱚ ᱛᱟᱣᱟ ᱨᱮ ᱨᱩᱴᱤ ᱥᱮᱠᱟᱣ ᱟᱵᱚᱱ᱾ ᱧᱮᱞ ᱯᱮ, ᱠᱟᱹᱴᱤᱡ ᱠᱟᱹᱴᱤᱡ ᱯᱷᱩᱞᱟᱹᱣ ᱮᱱ ᱠᱷᱟᱱ ᱜᱮ ᱩᱞᱴᱟᱹᱣ ᱟᱹᱪᱩᱨᱟᱵᱚᱱ᱾ ᱟᱨ ᱚᱱᱛᱮ ᱠᱷᱚᱱ ᱦᱚᱸ ᱱᱟᱥᱮ ᱱᱟᱥᱮ ᱥᱮᱠᱟᱣ ᱞᱮᱱ ᱠᱷᱟᱱ ᱜᱮ ᱨᱩᱴᱤ ᱥᱮᱠᱟᱣ ᱨᱮ ᱩᱞᱴᱟᱹᱣ ᱟᱛᱮ ᱫᱚᱦᱚᱭᱟᱵᱚᱱ ᱟᱨ ᱜᱮᱥ ᱨᱮ ᱵᱟᱝᱠᱷᱟᱱ ᱪᱩᱞᱦᱤ ᱨᱮᱱᱟᱜ ᱥᱮᱸᱜᱮᱞ ᱨᱮᱵᱚᱱ